ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱵᱚ ᱟᱹᱫᱤᱵᱟᱹᱥᱤ ᱠᱚᱫᱚ ᱥᱤᱧᱚᱛ ᱨᱤᱱ ᱯᱩᱭᱞᱩ ᱢᱟᱱᱣᱟ ᱠᱟᱱᱟ ᱵᱚᱱ᱾ ᱟᱵᱚᱨᱮᱱ ᱵᱤᱨ ᱦᱟᱯᱲᱟᱢ ᱠᱚ ᱵᱤᱨ ᱵᱩᱨᱩ ᱢᱟᱜ ᱯᱷᱟᱨᱪᱟ ᱠᱟᱛᱮᱫ ᱟᱹᱛᱩ ᱫᱤᱥᱚᱢ ᱠᱚ ᱛᱚᱞ ᱦᱚᱴᱚ ᱟᱠᱟᱫ ᱵᱚᱱᱟ᱾ ᱚᱱᱠᱟᱜᱮ ᱢᱚᱭᱩᱨᱵᱷᱚᱸᱡᱽ ᱦᱚᱱᱚᱛ ᱠᱚᱨᱚᱧᱡᱟ ᱵᱚᱱᱚᱛ ᱨᱮ ᱢᱮᱱᱟᱜ ᱫᱮᱵᱤᱜᱚᱲ ᱟᱹᱛᱩ, ᱯᱩᱨᱱᱟᱯᱟᱬᱤ ᱟᱹᱛᱩ, ᱵᱚᱲᱚ ᱵᱟᱨᱟᱠᱷᱮᱢᱩᱰᱟ ᱟᱹᱛᱩ, ᱥᱟᱱᱚ ᱵᱟᱨᱟᱠᱷᱮᱢᱩᱰᱟ ᱟᱹᱛᱩ, ᱠᱩᱰᱟᱹᱭᱵᱟᱲᱤ ᱟᱹᱛᱩ, ᱵᱤᱡᱟᱹᱰᱤ ᱟᱹᱛᱩ, ᱴᱷᱟᱹᱠᱩᱨ ᱢᱚᱦᱟᱯᱟᱴᱟᱬᱟ ᱟᱹᱛᱩ ᱨᱤᱱ ᱦᱚᱲ ᱜᱷᱟᱨᱚᱸᱡᱽ ᱵᱮᱱᱟᱣ ᱠᱟᱛᱮᱫ ᱟᱹᱰᱤ ᱨᱤᱞᱟᱹᱢᱟᱞᱟ ᱡᱤᱵᱚᱱ ᱠᱚ ᱠᱷᱟᱸᱰᱟᱣᱮᱫ ᱛᱟᱦᱮᱸᱫ᱾ ᱢᱮᱱᱠᱷᱟᱱ ᱥᱚᱨᱚᱠᱟᱨᱤ ᱡᱳᱡᱚᱱᱟ ᱦᱟᱹᱛᱤᱵᱟᱨᱤ ᱰᱮᱢ ᱠᱷᱟᱹᱛᱤᱨ ᱮᱭᱟᱭ ᱜᱚᱴᱟᱝ ᱟᱹᱛᱩ ᱨᱤᱱ ᱦᱚᱲ ᱠᱚ ᱞᱟᱜᱟ ᱠᱮᱫ ᱠᱚᱣᱟ᱾ ᱟᱨ ᱩᱱᱠᱩ ᱦᱚᱲ ᱱᱤᱛ ᱟᱯᱟᱱ ᱟᱹᱯᱤᱱ ᱦᱟᱸᱰᱮ ᱱᱟᱰᱮ ᱠᱩᱢᱵᱟᱹ ᱚᱲᱟᱜ ᱠᱟᱛᱮᱫ ᱟᱹᱰᱤ ᱫᱩᱠᱷᱟᱹᱞᱤ ᱡᱤᱵᱚᱱ ᱠᱚ ᱠᱷᱟᱸᱰᱟᱣᱮᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱢᱟᱥᱮ, ᱚᱠᱟᱨᱮ ᱛᱟᱯᱮ ᱟᱹᱛᱩ ᱛᱟᱦᱮᱸ ᱠᱟᱱᱟ ᱟᱨ ᱱᱚᱰᱮ ᱪᱮᱫ ᱞᱮᱠᱟ ᱯᱮ ᱩᱪᱟᱹᱲ ᱮᱱᱟ, ᱞᱟᱹᱭ ᱧᱚᱜ ᱢᱮ᱾ ᱦᱚᱸ, ᱢᱟᱲᱟᱝ ᱛᱟᱦᱮᱸ ᱠᱟᱱᱟ ᱵᱤᱡᱟᱹᱲᱤ᱾ ᱟᱨ ᱱᱤᱛᱚᱜ ᱚᱱᱟ ᱞᱟᱜᱟᱣ ᱩᱛᱟᱹᱨ ᱟᱠᱟᱫ ᱞᱮᱭᱟ, ᱱᱚᱜᱼᱚᱭ ᱵᱩᱨᱩ ᱵᱷᱤᱛᱨᱤ ᱨᱮ ᱦᱮᱱᱟᱜ ᱞᱮᱭᱟ᱾ ᱟᱨ ᱢᱟᱲᱟᱝ ᱫᱚ ᱵᱤᱡᱟᱹᱲᱤ ᱨᱮᱞᱮ ᱛᱟᱦᱮᱸ ᱠᱟᱱᱟ, ᱱᱟᱯᱟᱭ ᱜᱮᱞᱮ ᱛᱟᱦᱮᱸ ᱠᱟᱱᱟ᱾ ᱱᱤᱛᱚᱜ ᱫᱚ ᱠᱷᱟᱹᱞᱤ ᱚᱵᱚᱥᱛᱟ ᱨᱮᱜᱮ ᱦᱮᱱᱟᱜ ᱞᱮᱭᱟ, ᱪᱮᱫ ᱦᱚᱸ ᱵᱟᱹᱱᱩᱜ ᱛᱟᱞᱮᱭᱟ᱾ ᱦᱩᱲᱩ ᱪᱟᱣᱞᱮ ᱦᱚᱸᱠᱚ ᱨᱤᱡ ᱯᱟᱹᱥᱤᱨ ᱠᱮᱫ ᱛᱟᱞᱮᱭᱟ, ᱟᱨ ᱱᱚᱛᱮ ᱰᱟᱹᱝᱨᱤ ᱢᱮᱨᱚᱢ ᱦᱚᱸ ᱠᱷᱟᱹᱞᱤ ᱩᱱᱟᱹᱜ ᱠᱚᱥᱴᱚ ᱨᱮ ᱛᱟᱞᱮ ᱢᱮᱱᱟᱜ ᱠᱚᱣᱟ᱾ ᱫᱟᱜ ᱦᱚᱸ ᱠᱷᱟᱹᱞᱤ ᱫᱟᱜ ᱦᱚᱸ ᱞᱚᱥᱚᱫ ᱫᱟᱜ ᱜᱮᱞᱮ ᱡᱚᱢᱮᱜᱼᱟ᱾ ᱚᱲᱟᱜ ᱫᱩᱣᱟᱹᱨ ᱠᱚ ᱨᱟᱹᱯᱩᱫ ᱪᱟᱵᱟ ᱠᱮᱫ ᱛᱟᱞᱮᱭᱟ᱾ ᱢᱟᱲᱟᱝ ᱠᱚᱫᱚ ᱱᱟᱯᱟᱭ ᱜᱮᱞᱮ ᱛᱟᱦᱮᱸ ᱞᱮᱱᱟ, ᱱᱤᱛᱚᱝ ᱪᱮᱫ ᱚᱲᱟᱜ ᱪᱚ ᱨᱮᱯᱮ ᱢᱮᱱᱟᱜ ᱠᱟᱱᱟ? ᱨᱮᱜᱮ᱾ ᱟᱨ ᱱᱤᱛᱚᱜ ᱫᱚ ᱚᱠᱟ ᱨᱮᱞᱮ ᱧᱟᱢᱟ? ᱥᱚᱸᱜᱮ ᱫᱚ ᱟᱡ ᱢᱟ ᱨᱟᱹᱯᱩᱫ ᱠᱮᱫ ᱛᱟᱞᱮ, ᱢᱟ ᱫᱚᱞᱮ ᱛᱟᱦᱮᱸ ᱠᱟᱱᱟ ᱠᱷᱟᱯᱟᱨ ᱚᱲᱟᱜ ᱠᱚᱨᱮ ᱜᱮ, ᱴᱟᱹᱭᱤᱞ ᱚᱲᱟᱜ ᱠᱚᱨᱮ ᱞᱮ ᱛᱟᱦᱮᱸ ᱠᱟᱱᱟ᱾ ᱱᱤᱛᱚᱜ ᱫᱚ ᱚᱠᱟ ᱨᱮᱞᱮ ᱧᱟᱢᱟ? ᱚᱱᱟ ᱠᱚ ᱛᱟᱞᱮ ᱡᱚᱛᱚ ᱰᱷᱟᱠᱟ ᱨᱟᱹᱯᱩᱫ ᱠᱮᱜᱼᱟ, ᱰᱚᱡᱚᱨ ᱠᱮᱫ ᱞᱮᱭᱟᱭ᱾ ᱛᱤᱱᱟᱹᱜ ᱫᱤᱱ ᱢᱟᱲᱟᱝ ᱨᱮ ᱨᱟᱹᱯᱩᱫ ᱠᱮᱜᱼᱟ? ᱱᱤᱛᱚᱜ ᱦᱩᱭ ᱟᱠᱟᱱᱟ ᱯᱟᱞᱮ ᱢᱤᱫ ᱪᱟᱸᱫᱚ ᱯᱚᱨᱮ ᱜᱟᱱ ᱫᱚ ᱦᱩᱭᱮᱱᱟ᱾ ᱩᱱᱟᱹᱜ ᱫᱤᱱ ᱨᱮᱜᱮ ᱱᱚᱰᱮ ᱦᱮᱡ ᱠᱟᱛᱮ ᱜᱮ ᱱᱟᱦᱟᱜ ᱞᱮ ᱦᱩᱭᱩᱜ ᱠᱟᱱᱟ, ᱢᱤᱫ ᱢᱟᱥᱮ ᱜᱟᱱ ᱫᱚᱞᱮ ᱯᱩᱨᱟᱹᱣᱮᱱᱟ᱾ ᱢᱤᱫᱴᱤᱡ ᱚᱲᱟᱜ ᱨᱮ ᱛᱤᱱᱟᱹᱜ ᱦᱚᱲ ᱯᱮ ᱛᱟᱦᱮᱱ ᱠᱟᱱᱟ? ᱚᱱᱠᱟ ᱜᱮ ᱡᱟᱦᱟᱸ ᱜᱮ ᱦᱮᱱᱟᱜ ᱞᱮᱭᱟ, ᱮᱱᱛᱮᱫ ᱟᱞᱮ ᱯᱩᱨᱵᱟ ᱡᱚᱛᱚ ᱜᱮ ᱦᱮᱱᱟᱜ ᱞᱮᱭᱟ, ᱢᱚᱬᱮ ᱛᱩᱨᱩᱭ ᱦᱚᱲ ᱢᱮᱱᱟᱜ ᱞᱮᱭᱟ ᱢᱤᱫᱴᱮᱡ ᱚᱲᱟᱜ ᱨᱮᱜᱮ᱾ ᱱᱤᱛᱚᱜ ᱛᱤᱱᱟᱹᱜ ᱫᱩᱠ ᱨᱮ ᱡᱤᱭᱚᱱ ᱯᱮ? ᱫᱩᱠᱩᱜ ᱠᱟᱱ ᱜᱮᱭᱟᱞᱮ, ᱟᱨ ᱪᱮᱫ ᱦᱚᱸ ᱛᱟᱞᱮ ᱵᱟᱹᱱᱩᱜ ᱫᱚ, ᱥᱤᱧ ᱧᱤᱫᱟᱹ ᱨᱟᱜ ᱟᱠᱟ ᱜᱮᱞᱮ ᱛᱟᱦᱮᱱ ᱠᱟᱱᱟ᱾ ᱥᱚᱨᱠᱟᱨ ᱪᱮᱫ ᱢᱮᱱ ᱠᱟᱱᱟ? ᱥᱚᱨᱠᱟᱨ ᱫᱚ ᱪᱮᱫ ᱟᱞᱮ ᱪᱮᱫ ᱮ ᱵᱮᱵᱚᱥᱛᱷᱟ ᱟᱞᱮ ᱠᱟᱱᱟ ᱪᱮ ᱵᱟᱝᱟ, ᱚᱱᱟ ᱠᱷᱟᱱ ᱞᱮ ᱞᱟᱹᱲᱦᱟᱹᱭᱟᱞᱮ ᱢᱤᱫ ᱫᱷᱟᱣ᱾ ᱦᱳᱭ᱾ ᱟᱹᱞᱤᱧᱟᱜ ᱧᱩᱛᱩᱢ ᱫᱚ ᱥᱟᱱ ᱫᱩᱠᱷᱩ ᱦᱟᱸᱥᱫᱟ᱾ ᱟᱹᱛᱩ ᱫᱚ ᱵᱤᱡᱮᱰᱤ᱾ ᱟᱪᱪᱷᱟ, ᱚᱸᱰᱮ ᱠᱷᱚᱱ ᱪᱮᱫ ᱞᱮᱠᱟ ᱠᱚ ᱞᱟᱜᱟ ᱠᱮᱫ ᱯᱮᱭᱟ? ᱚᱸᱰᱮ ᱠᱷᱚᱱ ᱠᱚ ᱞᱟᱜᱟ ᱠᱮᱫ ᱞᱮᱭᱟ, ᱚᱱᱠᱟ ᱜᱮ ᱢᱟᱲᱟᱝ ᱠᱚ ᱢᱮᱛᱟ ᱞᱮ ᱛᱟᱦᱮᱸᱫ, "ᱟᱯᱮ ᱱᱤᱱᱟᱹᱜ ᱫᱤᱱ ᱵᱷᱤᱛᱨᱤ ᱨᱮ ᱚᱲᱟᱜ ᱨᱟᱹᱯᱩᱫ ᱯᱮ, ᱵᱟᱝᱠᱷᱟᱡ ᱫᱚ ᱯᱷᱚᱥ ᱞᱮ ᱢᱚᱸᱜᱟᱣ ᱠᱚᱣᱟ, ᱚᱲᱟᱜ ᱫᱩᱣᱟᱹᱨ ᱫᱚ ᱡᱚᱛᱚ ᱞᱮ ᱨᱟᱹᱯᱩᱫᱟ ᱛᱟᱯᱮ᱾" ᱚᱱᱟ ᱠᱚ ᱚᱱᱠᱟ ᱠᱚ ᱠᱟᱹᱢᱤ ᱦᱚᱪᱚ ᱠᱮᱫ ᱞᱮᱭᱟ᱾ ᱮᱱᱠᱷᱟᱱ ᱫᱚ ᱟᱞᱮ ᱞᱮ ᱢᱮᱱᱟ, "ᱵᱟᱠᱚ ᱨᱟᱹᱯᱩᱫᱟ ᱯᱟᱞᱮᱱ᱾" ᱮᱱᱠᱷᱟᱱ ᱠᱤᱪᱷᱩ ᱫᱤᱱ ᱯᱚᱨᱮ ᱠᱷᱟᱱ ᱫᱚ ᱮᱠᱵᱟᱨᱮ ᱩᱱᱠᱩ ᱠᱚ ᱢᱚᱸᱜᱟ ᱠᱮᱫ ᱠᱚᱣᱟ, ᱩᱱᱠᱩ ᱡᱚᱛᱚ ᱚᱲᱟᱜ ᱫᱩᱣᱟᱹᱨ ᱠᱚ ᱡᱚᱛᱚ ᱠᱚ ᱨᱟᱹᱯᱩᱫ ᱠᱮᱫᱼᱟ ᱛᱟᱞᱮᱭᱟ ᱟᱨ ᱨᱟᱹᱯᱩᱫ ᱠᱮᱫᱼᱟ ᱥᱚᱢᱯᱚᱛᱤ ᱠᱚ᱾ ᱠᱤᱪᱷᱩ ᱫᱚ ᱵᱩᱰᱟᱹᱣ, ᱚᱠᱚᱭ ᱠᱚᱫᱚ ᱵᱟᱠᱚ ᱨᱟᱹᱯᱩᱫ ᱫᱟᱲᱮᱭᱟᱜᱼᱟ, ᱩᱱᱠᱩᱣᱟᱜ ᱫᱚ ᱥᱚᱢᱯᱚᱛᱤ ᱠᱚ ᱵᱩᱰᱟᱹᱣ ᱮᱱᱟ ᱛᱟᱠᱚ᱾ ᱛᱤᱥ ᱠᱚ ᱨᱟᱹᱯᱩᱫ ᱠᱮᱫᱟ? ᱚᱱᱟ ᱫᱚ ᱢᱤᱫ ᱪᱟᱸᱫᱚ ᱜᱟᱱ ᱦᱩᱭᱮᱱᱟ᱾ ᱟᱪᱪᱷᱟ, ᱱᱚᱰᱮ ᱪᱮᱫ ᱞᱮᱠᱟ ᱚᱲᱟᱜ ᱫᱩᱣᱟᱹᱨ ᱯᱮ ᱵᱮᱱᱟᱣ ᱟᱠᱟᱫᱼᱟ? ᱟᱨ ᱱᱚᱰᱮ ᱢᱟ ᱱᱚᱝᱠᱟ ᱚᱠᱟᱨᱮ ᱥᱟᱸᱜᱮ ᱥᱟᱝ ᱫᱚ ᱚᱲᱟᱜ ᱫᱩᱣᱟᱹᱨ ᱫᱚᱞᱮ ᱵᱮᱱᱟᱣ ᱫᱟᱲᱮᱭᱟᱜ ᱠᱟᱱᱟ, ᱢᱟᱱᱮ ᱚᱱᱠᱟ ᱫᱟᱨᱮ ᱵᱩᱴᱟᱹ ᱠᱚᱨᱮ ᱛᱟᱨᱟ ᱫᱚ ᱢᱮᱱᱟᱜ ᱞᱮᱭᱟ, ᱛᱟᱨᱟ ᱫᱚ ᱩᱱᱠᱩ ᱵᱮᱱᱟᱣ ᱵᱟᱲᱟ ᱧᱚᱜ ᱜᱚᱫ ᱟᱠᱟᱫ ᱠᱟᱹᱡ ᱠᱟᱹᱡ᱾ ᱡᱷᱩᱯᱲᱤ ᱢᱩᱯᱲᱤ᱾ ᱡᱷᱩᱯᱲᱤ ᱢᱩᱯᱲᱤ, ᱦᱮᱸ᱾ ᱟᱨ ᱱᱚᱰᱮ ᱧᱩᱭ ᱫᱟᱜ ᱠᱚ ᱤᱭᱟᱹ ᱠᱚ ᱪᱮᱫ ᱞᱮᱠᱟ? ᱱᱚᱰᱮ ᱫᱚ ᱪᱮᱫ ᱚᱱᱠᱟ ᱫᱚ ᱟᱞᱮ ᱜᱮ ᱚᱱᱟ ᱚᱠᱟ ᱥᱮᱫ ᱠᱚᱨᱮ ᱫᱟᱜ ᱥᱩᱨ ᱠᱚᱨᱮ ᱜᱮ ᱠᱩᱧ ᱠᱚ ᱞᱟ ᱠᱟᱛᱮ ᱚᱱᱟ ᱵᱚᱰᱮ ᱫᱟᱜ ᱠᱚ ᱧᱩᱭᱮᱫᱼᱟ ᱞᱮ ᱟᱨ ᱵᱟᱵᱚᱫ ᱛᱮ ᱵᱟᱠᱚ ᱮᱢᱟᱫ ᱯᱮᱭᱟ? ᱦᱮᱸ᱾ ᱚᱱᱟ ᱠᱷᱮᱛᱤ ᱯᱩᱨᱚᱱ ᱛᱮᱢᱟ, ᱚᱱᱟ ᱢᱟ ᱵᱟᱵᱟ ᱛᱮᱠᱚ ᱠᱚ ᱧᱟᱢ ᱞᱮᱜᱼᱟ, ᱟᱞᱮ ᱢᱟ ᱵᱟᱞᱮ ᱧᱟᱢ ᱟᱠᱟᱫᱼᱟ ᱠᱷᱮᱛᱤ ᱯᱩᱨᱚᱱ ᱠᱚᱢᱟ᱾ ᱠᱚ ᱧᱟᱢ ᱞᱮᱜᱼᱟ? ᱚᱱᱟ ᱟᱹᱰᱤ ᱫᱤᱱ ᱨᱮ᱾ ᱥᱮᱫᱟᱭ᱾ ᱦᱳᱭ, ᱥᱮᱫᱟᱭ ᱨᱮ ᱵᱚᱞᱮ ᱱᱚᱝᱠᱟᱛᱮ, ᱳᱭ 40 ᱵᱚᱪᱷᱚᱨ ᱜᱟᱱ ᱦᱩᱭᱮᱱᱟ᱾ ᱟᱨ ᱱᱤᱛᱚᱜ ᱪᱮᱫ ᱞᱮᱠᱟ ᱡᱤᱭᱚᱱ ᱯᱮ ᱠᱷᱟᱸᱰᱟᱣᱮᱫᱼᱟ? ᱟᱫᱚ ᱱᱤᱛ ᱫᱚ ᱪᱮᱫ ᱞᱮᱠᱟ ᱟᱯᱟᱱ ᱟᱹᱯᱤᱱ ᱨᱮ ᱵᱩᱫᱷᱤ ᱵᱷᱚᱨᱥᱟ ᱜᱮ᱾ ᱱᱤᱛᱚᱜ ᱥᱟᱠᱟᱢ ᱠᱚᱞᱮ ᱦᱮᱡᱮᱜᱼᱟ, ᱚᱱᱟ ᱠᱚ ᱟᱹᱠᱷᱨᱤᱧᱮᱜᱼᱟ ᱞᱮ, ᱚᱱᱟ ᱠᱚᱛᱮ ᱞᱮ ᱟᱹᱥᱩᱞᱚᱜ ᱠᱟᱱᱟ᱾ ᱟᱨ ᱦᱳᱭ᱾ ᱟᱹᱞᱤᱧᱟᱜ ᱧᱩᱛᱩᱢ ᱫᱚ ᱵᱟᱹᱵᱩ ᱱᱟᱭᱠᱟ᱾ ᱚᱠᱟ ᱨᱮᱯᱮ ᱛᱟᱦᱮᱸ ᱞᱮᱱᱟ ᱢᱟᱲᱟᱝ? ᱢᱟᱲᱟᱝ ᱟᱱᱟᱰᱤ ᱨᱮᱜᱮ᱾ ᱟᱫᱚ ᱱᱚᱰᱮ ᱫᱚ ᱪᱮᱫ ᱯᱮ ᱩᱪᱟᱹᱲ ᱦᱮᱡ ᱮᱱᱟ? ᱟᱫᱚ ᱞᱮ ᱞᱟᱜᱟ ᱠᱮᱫ ᱞᱮᱫᱚ, ᱟᱫᱚ ᱵᱟᱞᱮ ᱩᱪᱟᱹᱲᱚᱜᱼᱟ᱾ ᱚᱠᱟ ᱪᱮᱫ ᱞᱮᱠᱟ ᱠᱚ ᱞᱟᱜᱟ ᱠᱮᱫ ᱯᱮᱭᱟ? ᱪᱮᱫ ᱞᱮᱠᱟ ᱠᱚ ᱞᱟᱜᱟ ᱠᱮᱫ ᱞᱮᱭᱟ? ᱚᱱᱮ ᱚᱲᱟᱜ ᱠᱚᱠᱚ ᱰᱷᱟᱠᱟ ᱨᱟᱹᱯᱩᱫ ᱠᱮᱜᱼᱟ᱾ ᱤᱧ ᱢᱟᱧ ᱩᱠᱩ ᱟᱠᱟᱱᱟ, ᱵᱚᱛᱚᱨ ᱛᱮ ᱵᱟᱹᱧ ᱧᱮᱧᱮᱞ ᱠᱟᱱᱟ, ᱧᱮᱞ ᱦᱚᱸ ᱟᱞᱚᱢ ᱥᱚᱫᱚᱨᱚᱜᱼᱟ ᱠᱚ ᱢᱤᱛᱟᱹᱧ ᱠᱟᱱᱟ᱾ ᱢᱮᱱᱮᱫᱼᱟ ᱠᱚ, ᱱᱚᱝᱠᱟᱱ ᱠᱚᱫᱚ ᱵᱟᱠᱚ ᱤᱫᱤ ᱠᱚᱣᱟ, ᱪᱤᱠᱟᱹ ᱪᱮᱫ ᱞᱮᱠᱟ ᱠᱚ ᱪᱮᱫ ᱵᱚᱨᱚ ᱦᱚᱪᱚ ᱠᱤᱫᱤᱧᱟ ᱠᱚ, ᱩᱠᱩ ᱟᱠᱟᱱᱟᱹᱧ ᱤᱧ ᱫᱚ᱾ ᱚᱱᱟ ᱫᱚ ᱰᱷᱟᱠᱟ ᱨᱟᱹᱯᱩᱫ ᱠᱮᱜᱼᱟ ᱠᱚ, ᱦᱮᱡ ᱠᱟᱛᱮᱧ ᱧᱮᱞᱮᱜᱼᱟ, ᱨᱟᱜ ᱵᱟᱲᱟᱭᱮᱫ ᱟᱹᱧ ᱛᱟᱭᱚᱢ ᱫᱚ᱾ ᱟᱫᱚ ᱤᱧ ᱫᱚ ᱯᱩᱱᱭᱟᱹ ᱦᱚᱯᱚᱱ ᱨᱮ ᱵᱟᱨᱭᱟ ᱠᱤᱱ ᱵᱚᱸᱜᱟᱭᱮᱱᱟ, ᱵᱟᱨᱭᱟ ᱢᱮᱱᱟᱜ ᱠᱤᱱᱟ᱾ ᱩᱱᱠᱤᱱᱟᱜ ᱠᱚᱞᱮ ᱨᱮᱜᱮ ᱤᱧ ᱫᱚ ᱢᱤᱱᱟᱹᱧᱟ᱾ ᱦᱳᱭ᱾ ᱟᱫᱚ ᱟᱨ ᱱᱚᱰᱮ ᱪᱮᱫ ᱞᱮᱠᱟ ᱢᱮᱱᱟᱜ ᱞᱮᱭᱟ? ᱤᱥᱤᱱ ᱵᱟᱥᱟᱝ ᱠᱚ ᱚᱱᱮ ᱚᱱᱠᱟ ᱞᱮ ᱪᱮᱨᱮᱡ ᱪᱩᱨᱩᱡ ᱞᱮ ᱤᱥᱤᱱ ᱵᱟᱥᱟᱝ ᱡᱚᱝ ᱠᱟᱱᱟ᱾ ᱟᱨ ᱱᱤᱛᱚᱜ ᱚᱲᱟᱜ ᱫᱩᱣᱟᱹᱨ ᱠᱚᱢᱟ ᱱᱚᱜᱼᱚᱭ ᱦᱟᱸᱰᱮ ᱦᱚᱸᱠᱚ ᱨᱟᱹᱯᱩᱫ ᱟᱠᱟᱫ ᱫᱚ, ᱚᱱᱟ ᱠᱚᱫᱚ ᱵᱟᱞᱮ ᱟᱹᱜᱩ ᱫᱟᱲᱮᱭᱟᱫᱼᱟ᱾ ᱟᱫᱚ ᱚᱱᱮ ᱰᱷᱟᱠᱟ ᱛᱮᱠᱚ ᱨᱟᱹᱯᱩᱫ ᱠᱮᱫ ᱫᱚ, ᱚᱱᱟ ᱫᱚ ᱛᱟᱭᱚᱢ ᱛᱮᱞᱮ ᱞᱟ ᱵᱟᱲᱟ ᱠᱟᱛᱮᱫ ᱦᱟᱱᱮ ᱦᱟᱱᱟ ᱠᱚᱨᱮ ᱞᱮ ᱫᱩᱲᱩᱵ ᱵᱟᱲᱟ ᱟᱠᱟᱫᱼᱟ, ᱜᱤᱰᱤ ᱵᱟᱲᱟ ᱟᱠᱟᱫ ᱞᱮ᱾ ᱟᱨ ᱟᱞᱮ ᱢᱟ ᱨᱮᱸᱜᱮᱡ ᱦᱚᱲ ᱠᱟᱱᱟᱞᱮ᱾ ᱪᱮᱫ ᱠᱚᱯᱮ ᱡᱚᱢ ᱵᱟᱲᱟᱭᱮᱫᱼᱟ ᱱᱤᱛᱚᱜ? ᱟᱫᱚ ᱩᱱᱤ ᱢᱤᱥᱛᱨᱤ ᱠᱟᱹᱢᱤ ᱠᱟᱱᱟᱭ ᱛᱟᱞᱮ ᱠᱚᱲᱟ, ᱩᱱᱤ ᱦᱚᱯᱚᱱᱤᱡ᱾ ᱩᱱᱤ ᱠᱟᱹᱢᱤ ᱠᱟᱱᱟᱭ, ᱡᱟᱦᱟᱸ ᱛᱤᱥ ᱨᱮ ᱟᱹᱜᱩ ᱵᱟᱲᱟ ᱟᱞᱮ ᱠᱟᱱᱟᱭ, ᱤᱱᱟᱹ ᱠᱚᱞᱮ ᱡᱚᱢ᱾ ᱱᱚᱣᱟ ᱰᱮᱢ ᱨᱮᱭᱟᱜ ᱠᱟᱛᱷᱟ᱾ ᱦᱳᱭ᱾ ᱰᱮᱢ ᱫᱚᱞᱤᱧ ᱵᱟᱲᱟᱭᱟ, ᱥᱮᱫᱟᱭ ᱠᱷᱚᱱ ᱜᱮ ᱟᱞᱮ ᱰᱤᱸᱰᱟᱹ ᱰᱟᱺᱜᱩᱣᱟᱹ ᱠᱷᱚᱱ ᱱᱚᱜᱼᱚᱭ ᱵᱚᱞᱚ ᱠᱟᱹᱱᱟᱹᱧ ᱱᱚᱰᱮ᱾ ᱤᱧ ᱵᱚᱞᱚ ᱛᱟᱨᱟ ᱠᱷᱚᱱ ᱥᱚᱛᱚ ᱠᱟᱛᱷᱟᱧ ᱟᱸᱡᱚᱢ ᱟᱠᱟᱫᱼᱟ᱾ ᱟᱫᱚ ᱩᱱᱫᱤᱱ ᱢᱟ ᱵᱟᱝ ᱦᱩᱭ ᱞᱮᱱ᱾ ᱦᱚᱱ ᱠᱤᱢᱤᱱ ᱠᱚ ᱡᱮᱛᱮ ᱠᱚᱞᱮ ᱵᱟᱯᱞᱟ ᱵᱟᱲᱟ ᱠᱮᱫ ᱠᱚᱣᱟᱞᱮ, ᱱᱚᱜᱼᱚᱭ ᱩᱱᱠᱩ ᱜᱚᱡ ᱠᱚᱫᱚ ᱠᱚ ᱜᱚᱡ ᱮᱱᱟ, ᱢᱮᱱ ᱠᱟᱜ ᱢᱮ᱾ ᱟᱨ ᱵᱮᱥ ᱠᱚᱫᱚ ᱵᱮᱥ ᱜᱮ ᱱᱚᱜᱼᱚᱭ ᱢᱮᱱᱟᱜ ᱞᱮᱭᱟ᱾ ᱟᱨ ᱜᱤᱫᱽᱨᱟᱹ ᱛᱤᱧ ᱵᱟᱨᱭᱟ ᱫᱚᱠᱤᱱ ᱵᱚᱸᱜᱟᱭᱮᱱᱟ ᱟᱨ ᱵᱟᱨ ᱦᱚᱲ ᱢᱮᱱᱟᱜ ᱠᱤᱱᱟ᱾ ᱢᱤᱫᱴᱟᱝ ᱫᱚ ᱦᱟᱸᱰᱮ ᱚᱠᱟ ᱪᱟᱞᱟᱣ ᱟᱠᱟᱱᱟ ᱱᱟᱛᱮ ᱯᱮᱲᱟ ᱚᱲᱟᱜ ᱨᱮ᱾ ᱩᱱᱤ ᱫᱚ᱾ ᱤᱧᱟᱹᱜ ᱧᱩᱛᱩᱢ ᱫᱚ ᱫᱩᱨᱜᱟ ᱴᱩᱰᱩ, ᱟᱹᱛᱩ ᱦᱩᱭᱩᱜ ᱠᱟᱱᱟ ᱵᱤᱡᱟᱹᱰᱤ᱾ ᱱᱚᱣᱟ ᱟᱞᱮ ᱱᱚᱰᱮ ᱟᱹᱰᱤ ᱫᱩᱠ ᱠᱚᱥᱴᱚ ᱨᱮᱜᱮ ᱢᱮᱱᱟᱜ ᱞᱮᱭᱟ᱾ ᱚᱲᱟᱜ ᱮ ᱨᱟᱹᱯᱩᱫ ᱠᱮᱜᱼᱟ ᱚᱱᱮ ᱰᱤᱥᱮᱢᱵᱚᱨ 17 ᱛᱟᱹᱨᱤᱠᱷ᱾ ᱟᱫᱚᱭ ᱢᱮᱱᱮᱫᱼᱟ, "ᱴᱤᱧ ᱚᱲᱟᱜ ᱪᱟᱞᱟᱜ ᱯᱮ᱾" ᱪᱮᱫ ᱴᱤᱧ ᱚᱲᱟᱜ ᱫᱚᱞᱮ ᱪᱟᱞᱟᱣ ᱫᱟᱲᱮᱭᱟᱜᱼᱟ? ᱟᱞᱮ ᱢᱟ ᱩᱱᱟᱹᱜ ᱰᱷᱮᱨ ᱯᱚᱨᱤᱵᱟᱨ ᱠᱚ ᱢᱮᱱᱟᱜ ᱞᱮᱭᱟ᱾ ᱪᱮᱫ ᱚᱸᱰᱮ ᱢᱤᱫᱴᱮᱡ 5 ᱰᱤᱥᱢᱤᱞ ᱨᱮᱞᱮ ᱛᱟᱦᱮᱱᱟ? 5 ᱰᱤᱥᱢᱤᱞ ᱨᱮ ᱪᱮᱫ ᱚᱸᱰᱮ ᱜᱮᱞᱮ ᱛᱚᱯᱟᱜᱼᱟ ᱪᱮ ᱚᱸᱰᱮ ᱜᱮ ᱰᱟᱹᱝᱨᱤ ᱢᱮᱨᱚᱢ ᱞᱮ ᱤᱫᱤ ᱠᱚᱣᱟ? ᱪᱮ ᱪᱮᱫ ᱞᱮ ᱡᱚᱢ ᱧᱩᱭᱟ? ᱟᱡ ᱢᱟ 3 ᱢᱟᱥ ᱜᱮ ᱮᱢᱚᱜ ᱠᱟᱱᱟ, 3 ᱢᱟᱥ ᱯᱚᱨᱮ ᱟᱞᱮ ᱪᱮᱫ ᱞᱮ ᱪᱤᱠᱟᱹᱭᱟ? ᱚᱠᱟ ᱨᱮᱞᱮ ᱛᱟᱦᱮᱱᱟ? ᱚᱠᱟ ᱨᱮᱞᱮ ᱪᱟᱥᱵᱟᱥᱟ? ᱚᱱᱟ ᱪᱟᱥ ᱡᱟᱭᱜᱟ ᱦᱚᱸ ᱵᱟᱭ ᱮᱢᱚᱜ ᱠᱟᱱᱟ, ᱪᱮ ᱪᱮᱫ ᱦᱚᱸ ᱵᱟᱭ ᱮᱢᱚᱜ ᱠᱟᱱᱟ᱾ ᱮᱱᱠᱷᱟᱱ ᱚᱠᱟ ᱨᱮᱞᱮ ᱪᱟᱥᱵᱟᱥᱟ? ᱚᱠᱟ ᱨᱮᱞᱮ ᱛᱟᱦᱮᱱᱟ? ᱟᱞᱮ ᱱᱤᱭᱟᱹ ᱞᱮ ᱢᱮᱱᱟ ᱡᱮ ᱟᱞᱮ ᱡᱟᱦᱟᱸ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱞᱮᱭᱟ, ᱟᱡ 2013 ᱯᱚᱞᱤᱥᱤ ᱛᱮ ᱮᱢᱚᱜ ᱢᱟᱭ, ᱮᱱᱠᱷᱟᱱ ᱫᱚ ᱴᱷᱤᱠ, ᱦᱟᱥᱟ ᱵᱚᱫᱚᱞ ᱛᱮ ᱦᱟᱥᱟᱭ ᱮᱢᱚᱜ ᱢᱟ, ᱤᱱᱟᱹᱜᱮ᱾ ᱫᱤᱱ ᱵᱷᱳᱨ ᱱᱚᱣᱟ ᱠᱟᱛᱷᱟ ᱥᱚᱨᱠᱟᱨ ᱵᱟᱭ ᱟᱸᱡᱚᱢ ᱟᱠᱟᱫᱼᱟ, ᱫᱟᱹᱵᱤ ᱯᱚᱛᱨᱚ ᱞᱮ ᱮᱢ ᱟᱠᱟᱫ ᱨᱮᱜᱮ ᱞᱮ ᱛᱟᱦᱮᱱᱟ᱾ ᱡᱩᱫᱤ ᱚᱱᱟ ᱫᱟᱹᱵᱤ ᱯᱚᱛᱨᱚ ᱦᱚᱸ ᱵᱟᱭ ᱤᱭᱟᱹ, ᱠᱳᱨᱴ ᱠᱚᱪᱟᱹᱨᱤ ᱠᱚᱞᱮ ᱜᱷᱮᱨᱟᱣᱟᱞᱮ, ᱵᱞᱚᱠ ᱞᱮ ᱪᱟᱞᱟᱜᱼᱟ, ᱵᱤᱰᱤᱳ ᱥᱚᱵ ᱠᱚᱞᱮᱠᱴᱚᱨ ᱚᱯᱷᱤᱥ ᱞᱮ ᱜᱷᱮᱨᱟᱣᱟ᱾ ᱡᱩᱫᱤ ᱚᱱᱟ ᱠᱟᱛᱷᱟ ᱵᱟᱭ ᱟᱸᱡᱚᱢᱟ, ᱨᱟᱥᱛᱟ ᱛᱮ ᱟᱬᱜᱚ ᱞᱟᱹᱜᱤᱫ ᱞᱮ ᱟᱞᱮ ᱞᱮ ᱵᱚᱲᱦᱮᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾